ᱵᱚᱭᱦᱟ, ᱨᱟᱭ ᱠᱟᱠᱲᱟ ᱫᱚ ᱟᱠᱚᱣᱟᱜ ᱴᱷᱟᱶ ᱧᱮᱞ ᱠᱟᱛᱮ ᱨᱚᱝ ᱠᱚ ᱵᱚᱫᱚᱞᱟ ᱟᱨ ᱢᱟᱹᱱᱢᱤ ᱫᱚ ᱫᱟᱣ ᱧᱮᱞ ᱠᱟᱛᱮ᱾ ᱟᱢ ᱩᱱᱤ ᱢᱟᱹᱱᱢᱤ ᱴᱷᱮᱱ ᱠᱷᱚᱱ ᱥᱟᱦᱟᱨᱮ ᱛᱟᱦᱮᱱ ᱢᱮ, ᱡᱟᱦᱟᱸᱭ ᱢᱟᱹᱱᱢᱤ ᱠᱷᱩᱫ ᱟᱭᱟᱜ ᱜᱟᱹᱞᱛᱤ ᱫᱚᱭ ᱫᱟᱯᱟᱞᱟ ᱟᱨ ᱦᱚᱲᱟᱜ ᱜᱟᱹᱞᱛᱤ ᱫᱚ ᱩᱴᱤ ᱩᱴᱤ ᱞᱮᱠᱟ ᱟᱛᱮᱭ ᱚᱴᱟᱜᱟ᱾ ᱟᱫᱷᱟᱱ ᱦᱚᱲᱟᱜ ᱠᱟᱛᱷᱟ ᱛᱮ ᱪᱟᱞᱟᱣ ᱠᱟᱛᱮ ᱥᱮᱛᱟ ᱠᱟᱴᱟ ᱨᱤᱧ ᱯᱟᱹᱥᱤᱭᱮᱱᱟ᱾ ᱱᱤᱛᱤᱧ ᱵᱟᱰᱟᱭ ᱧᱟᱢ ᱠᱮᱫᱟ, ᱯᱷᱟᱭᱥᱟᱞᱟ ᱫᱚ ᱟᱢᱟᱜ ᱫᱤᱢᱟᱜᱽ ᱠᱷᱚᱱ ᱜᱮ ᱦᱩᱭ ᱞᱟᱹᱠᱛᱤ ᱠᱟᱱᱟ᱾ ᱚᱠᱚᱭᱮ ᱢᱮᱛᱟᱢ ᱠᱟᱱᱟ ᱢᱟᱹᱱᱢᱤᱭᱟᱜ ᱵᱤᱥ ᱵᱟᱹᱱᱩᱜ ᱟᱱ ᱛᱟᱠᱚᱣᱟ? ᱢᱮᱱᱟᱜᱼᱟ ᱵᱚᱭᱦᱟ, ᱢᱮᱱᱟᱜᱼᱟ᱾ ᱢᱮᱱᱠᱷᱟᱱ ᱢᱟᱹᱱᱢᱤᱭᱟᱜ ᱵᱤᱥ ᱫᱚ ᱰᱟᱴᱟ ᱨᱮᱫᱚ ᱵᱟᱝ, ᱠᱟᱛᱷᱟ ᱨᱮ᱾ ᱡᱟᱦᱟᱸᱭᱟᱜ ᱮᱲᱮ ᱠᱟᱛᱷᱟ ᱛᱮ ᱪᱟᱞᱟᱣ ᱠᱟᱛᱮ ᱠᱷᱟᱜ ᱠᱷᱟᱜ ᱮᱢ ᱞᱟᱸᱫᱟᱭᱮᱫᱟ, ᱧᱮᱞᱟᱢ ᱥᱟᱹᱨᱤ ᱠᱟᱛᱷᱟ ᱵᱟᱰᱟᱭ ᱠᱮᱫ ᱛᱟᱭᱱᱚᱢ ᱨᱟᱜ ᱨᱮᱱᱟᱜ ᱚᱠᱛᱚ ᱜᱮ ᱵᱟᱢ ᱧᱟᱢᱟ᱾ ᱟᱡᱟᱨ ᱫᱩᱧ ᱟᱨᱡᱟᱣᱟᱱ ᱛᱟᱦᱮᱸᱫ ᱟᱢ ᱥᱟᱶ ᱫᱩᱞᱟᱹᱲ ᱠᱟᱛᱮ, ᱢᱮᱱᱠᱷᱟᱱ ᱱᱤᱛ ᱚᱱᱟ ᱟᱡᱟᱨ ᱨᱮᱱᱟᱝ ᱨᱟᱱ ᱢᱩᱨᱜᱟᱹᱱ ᱦᱚᱧ ᱪᱮᱫ ᱟᱱᱟ᱾ ᱡᱚᱠᱷᱚᱱ ᱤᱧ ᱦᱩᱰᱤᱧᱤᱧ ᱛᱟᱦᱮᱸ ᱠᱟᱱᱟ, ᱟᱭᱳ ᱵᱟᱵᱟ ᱴᱷᱮᱱ ᱡᱟᱦᱟᱸ ᱜᱤᱧ ᱟᱨᱡᱤ ᱞᱮᱫᱟ, ᱚᱱᱟ ᱜᱤᱧ ᱧᱟᱢ ᱞᱮᱫᱟ᱾ ᱢᱮᱱᱠᱷᱟᱱ ᱱᱤᱛᱤᱧ ᱦᱟᱨᱟ ᱵᱩᱨᱩᱭᱮᱱ ᱠᱷᱟᱱᱤᱧ ᱵᱟᱰᱟᱭ ᱧᱟᱢ ᱠᱮᱫᱟ, ᱟᱨᱡᱤ ᱫᱚ ᱮᱠᱮᱱ ᱟᱢ ᱪᱮᱛᱟᱱ ᱨᱮᱜᱮ ᱦᱩᱭ ᱞᱟᱹᱠᱛᱤ ᱠᱟᱱᱟ᱾ ᱢᱤᱫ ᱚᱠᱛᱚ ᱱᱚᱝᱠᱟᱧ ᱫᱟᱬᱟ ᱞᱮᱫᱟ, ᱩᱱ ᱚᱠᱛᱚ ᱚᱠᱟ ᱡᱟᱛᱨᱟ ᱯᱟᱛᱟ ᱵᱟᱹᱠᱤ ᱜᱮ ᱵᱟᱝ ᱛᱟᱦᱮᱸ ᱠᱟᱱᱟ᱾ ᱢᱮᱱᱠᱷᱟᱱ ᱱᱤᱛᱤᱧ ᱵᱩᱡᱷᱟᱹᱣ ᱧᱟᱢ ᱠᱮᱫᱟ, ᱠᱷᱟᱹᱞᱤ ᱠᱷᱟᱹᱞᱤ ᱫᱟᱬᱟᱱ ᱟᱹᱰᱤ ᱢᱚᱡᱽ ᱵᱩᱡᱷᱟᱹᱜᱼᱟ, ᱪᱮᱫᱟᱜ ᱥᱮ ᱚᱱᱟ ᱠᱚᱫᱚ ᱩᱱ ᱚᱠᱛᱚ ᱪᱮᱫ ᱞᱟᱹᱠᱛᱤ ᱜᱮ ᱵᱟᱝ ᱛᱟᱦᱮᱸ ᱠᱟᱱᱟ᱾ ᱥᱟᱱᱛᱤ ᱫᱚ ᱫᱩᱱᱤᱭᱟᱹ ᱨᱮᱱᱟᱝ ᱡᱷᱚᱛᱚ ᱠᱷᱚᱱᱟᱜ ᱫᱟᱢᱟᱱ ᱪᱤᱡᱽ ᱠᱟᱱᱟ ᱵᱚᱭᱦᱟ, ᱚᱱᱟᱛᱮ ᱥᱚᱥᱛᱟ ᱦᱚᱲ ᱴᱷᱮᱱ ᱫᱚ ᱟᱞᱚᱢ ᱵᱚᱨᱵᱟᱫ ᱜᱤᱰᱤ ᱠᱟᱜᱼᱟ᱾ ᱡᱚᱠᱷᱚᱱ ᱦᱩᱰᱤᱧᱤᱧ ᱛᱟᱦᱮᱸ ᱠᱟᱱᱟ, ᱯᱟᱲᱦᱟᱜ ᱤᱧ ᱫᱩᱲᱩᱵ ᱠᱷᱟᱱ ᱜᱮ ᱡᱟᱹᱯᱤᱫ ᱵᱩᱡᱷᱟᱹᱣᱤᱧ ᱛᱟᱦᱮᱸ ᱠᱟᱱᱟ᱾ ᱢᱮᱱᱠᱷᱟᱱ ᱱᱤᱛᱤᱧ ᱟᱸᱜᱚᱪ ᱧᱟᱢ ᱠᱮᱫᱟ, ᱯᱟᱲᱦᱟᱜ ᱵᱟᱝ ᱵᱩᱡᱷᱟᱹᱣᱤᱧ ᱛᱟᱦᱮᱸᱫ ᱛᱮᱜᱮ ᱡᱟᱹᱯᱤᱫ ᱵᱩᱡᱷᱟᱹᱣᱤᱧ ᱛᱟᱦᱮᱸᱫ᱾ ᱯᱟᱲᱦᱟᱜ ᱵᱩᱡᱷᱟᱹᱣ ᱞᱤᱧ ᱠᱷᱟᱱ ᱦᱩᱱᱟᱹᱝ ᱡᱟᱹᱯᱤᱫ ᱫᱚ ᱚᱦᱚᱜᱮ ᱵᱩᱡᱷᱟᱹᱣ ᱠᱤᱧᱟᱹ᱾ ᱟᱹᱰᱤ ᱨᱮᱸᱜᱮᱡ ᱟᱠᱟᱫᱮ ᱚᱠᱚᱭ ᱦᱚᱲ ᱪᱚᱠᱚ ᱢᱮᱛᱟᱫᱮ ᱛᱟᱦᱮᱸ ᱠᱟᱱᱟ, "ᱫᱟᱠᱟ ᱵᱟᱹᱱᱩᱜ ᱟᱱᱟᱝ᱾" ᱩᱱᱨᱮ ᱩᱱᱤ ᱦᱚᱲᱮ ᱢᱮᱱ ᱞᱮᱫᱟ, "ᱵᱩᱞᱩᱝ ᱥᱟᱶ ᱜᱤᱧ ᱡᱚᱢ ᱜᱚᱫᱟ᱾" ᱩᱱᱤᱧ ᱵᱩᱡᱷᱟᱹᱣ ᱧᱟᱢ ᱠᱮᱫᱟ, ᱞᱟᱡ ᱨᱮ ᱨᱮᱸᱜᱮᱡ ᱛᱟᱦᱮᱱ ᱠᱷᱟᱱ ᱩᱛᱩ ᱦᱚᱸ ᱵᱟᱝ ᱞᱟᱹᱠᱛᱤᱜᱼᱟ, ᱟᱨ ᱢᱚᱱᱮ ᱨᱮ ᱨᱮᱸᱜᱮᱡ ᱛᱟᱦᱮᱸ ᱞᱮᱱ ᱠᱷᱟᱱ ᱵᱟᱦᱟᱱᱟ ᱦᱚᱸ ᱵᱟᱝ ᱞᱟᱹᱠᱛᱤᱜᱼᱟ᱾ ᱡᱤᱭᱚᱱ ᱨᱮ ᱡᱟᱦᱟᱸᱭᱮᱢ ᱮᱲᱮ ᱟᱠᱟᱫᱮ ᱠᱷᱟᱱ, ᱩᱱᱤ ᱫᱚ ᱟᱨ ᱚᱠᱚᱭ ᱦᱚᱸᱭ ᱵᱟᱝ ᱠᱟᱱᱟ, ᱩᱱᱤ ᱫᱚ ᱩᱱᱤ ᱟᱢ ᱜᱮ᱾ ᱟᱢ ᱡᱩᱫᱤ ᱚᱠᱛᱚᱢ ᱛᱟᱺᱜᱤ ᱟᱠᱟᱫᱟ, ᱩᱭᱦᱟᱹᱨ ᱫᱚᱦᱚᱭ ᱢᱮ, ᱩᱱ ᱚᱠᱛᱚ ᱦᱚᱸ ᱚᱠᱛᱚ ᱫᱚ ᱯᱟᱨᱚᱢ ᱪᱟᱞᱟᱜ ᱠᱟᱱ ᱜᱮᱭᱟ᱾ ᱚᱠᱛᱚ ᱛᱟᱦᱮᱱ ᱨᱮᱜᱮ ᱜᱟᱹᱞᱛᱤ ᱫᱚ ᱥᱩᱫᱷᱨᱟᱹᱣ ᱢᱮ, ᱟᱨ ᱵᱟᱝᱠᱷᱟᱱ ᱜᱟᱹᱞᱛᱤ ᱢᱤᱫ ᱫᱤᱱ ᱟᱢᱮ ᱜᱨᱟᱥ ᱢᱮᱜᱮᱭᱟ᱾ ᱚᱠᱚᱭ ᱪᱮᱫ ᱞᱮᱠᱟᱱᱟᱭ, ᱢᱟᱹᱱᱢᱤ ᱚᱱᱟ ᱠᱚ ᱫᱤᱥᱟᱹ ᱫᱚᱦᱚ ᱠᱟᱜᱼᱟ, ᱢᱮᱱᱠᱷᱟᱱ ᱟᱡ ᱮ ᱪᱮᱫ ᱞᱮᱠᱟᱱᱟ, ᱚᱱᱟ ᱫᱚ ᱵᱟᱭ ᱩᱭᱦᱟᱹᱨᱟ᱾ ᱡᱤᱭᱚᱱ ᱫᱚ ᱟᱨ ᱪᱮᱫ ᱦᱚᱸ ᱵᱟᱝ ᱠᱟᱱᱟ ᱵᱚᱭᱦᱟ, ᱟᱢᱟᱝ ᱩᱭᱦᱟᱹᱨ ᱨᱮᱱᱟᱝ ᱟᱨᱥᱤ ᱠᱟᱱᱟ᱾ ᱡᱤᱱᱫᱮᱜᱤ ᱨᱮ ᱱᱚᱣᱟ ᱠᱟᱛᱷᱟ ᱩᱭᱦᱟᱹᱨ ᱫᱚᱦᱚᱭ ᱢᱮ, ᱮᱲᱮ ᱠᱟᱛᱷᱟ ᱥᱟᱹᱨᱤᱜᱼᱟ, ᱨᱚᱥᱚᱢ ᱨᱩᱣᱟᱹ ᱜᱚᱜᱚᱡᱼᱟ, ᱟᱨ ᱚᱲᱟᱜ ᱰᱷᱤᱝᱠᱤ ᱜᱮᱭ ᱛᱟᱭᱟᱱᱚᱜᱼᱟ, ᱢᱤᱫ ᱞᱚᱴᱟ ᱫᱟᱜ ᱨᱮᱢ ᱩᱱᱩᱢ ᱜᱩᱡᱩᱜᱼᱟ᱾ ᱱᱟᱯᱟᱭ ᱛᱮᱭᱟᱨ ᱞᱟᱹᱜᱤᱫ ᱛᱮᱫᱚ ᱟᱞᱚᱢ ᱠᱟᱹᱢᱤᱭᱟ, ᱱᱟᱯᱟᱭ ᱛᱮᱭᱟᱨᱚᱜ ᱞᱟᱹᱜᱤᱫ ᱛᱮ ᱠᱟᱹᱢᱤ ᱢᱮ᱾ ᱵᱟᱹᱭ ᱵᱟᱹᱭ ᱛᱮ ᱵᱟᱹᱲᱛᱤᱜ ᱠᱟᱱ ᱩᱢᱮᱨ ᱚᱵᱚᱥᱥᱳᱭ ᱟᱢᱮ ᱞᱟᱹᱭ ᱟᱢᱟ, ᱠᱤᱪᱷᱩ ᱜᱟᱱ ᱦᱚᱲ ᱟᱫᱚᱜ ᱫᱚ ᱵᱟᱥᱛᱚᱵ ᱨᱮ ᱠᱤᱪᱷᱩ ᱜᱟᱱ ᱦᱚᱲ ᱧᱟᱢ ᱞᱮᱠᱟ ᱜᱮ ᱢᱮᱱ ᱜᱟᱱᱚᱜᱼᱟ᱾ ᱫᱩᱱᱤᱭᱟᱹ ᱨᱮᱱᱟᱝ ᱫᱟᱲᱮ ᱛᱮ ᱡᱩᱫᱤ ᱟᱢ ᱵᱟᱭ ᱟᱠᱚᱴ ᱫᱟᱲᱮ ᱟᱠᱟᱫ ᱢᱮᱭᱟ, ᱛᱚᱵᱮ ᱤᱧ ᱦᱚᱸ ᱚᱦᱚᱧ ᱟᱠᱚᱴ ᱠᱮᱢᱟ᱾ ᱟᱢᱟᱝ ᱚᱱᱛᱚᱨ ᱟᱨᱥᱤ ᱨᱮᱫᱚ ᱟᱢ ᱜᱮᱢ ᱧᱮᱞᱚᱜᱼᱟ᱾ ᱟᱢᱟᱝ ᱢᱚᱱᱮ ᱢᱮᱫ ᱛᱮ ᱧᱮᱞ ᱢᱮ, ᱟᱢ ᱴᱷᱮᱱ ᱟᱹᱰᱤ ᱜᱟᱱ ᱫᱟᱲᱮ ᱢᱮᱱᱟᱜ ᱟᱠᱟᱫᱟ᱾ ᱵᱤᱨᱫᱟᱹ ᱠᱷᱚᱱ ᱫᱚ ᱵᱩᱨᱫᱷᱤ ᱜᱮ ᱥᱚᱨᱮᱥᱟ᱾ ᱵᱩᱨᱫᱷᱤ ᱛᱟᱦᱮᱱ ᱠᱷᱟᱱ ᱵᱤᱨᱫᱟᱹ ᱫᱚᱢ ᱟᱨᱡᱟᱣ ᱫᱟᱲᱮᱭᱟᱜ ᱜᱮᱭᱟ᱾ ᱱᱟᱯᱟᱭ ᱠᱟᱹᱢᱤ ᱛᱮ ᱟᱞᱚᱢ ᱟᱹᱲᱤᱥᱚᱜᱼᱟ, ᱪᱟᱦᱮ ᱦᱚᱲ ᱠᱚ ᱥᱟᱨᱦᱟᱣ ᱠᱮᱫ ᱢᱮ ᱟᱨ ᱵᱟᱝ, ᱪᱮᱫᱟᱜ ᱥᱮ ᱟᱫᱷᱟᱱ ᱦᱚᱲ ᱡᱟᱹᱯᱤᱫ ᱜᱮᱠᱚ ᱛᱟᱦᱮᱱᱟ, ᱮᱱᱦᱚᱸ ᱵᱮᱲᱟ ᱫᱚᱭ ᱨᱟᱠᱟᱵ ᱜᱮᱭᱟ᱾ ᱵᱚᱛᱚᱨ ᱡᱩᱫᱤ ᱵᱟᱢ ᱵᱚᱛᱚᱨ ᱦᱚᱪᱚ ᱫᱟᱲᱮᱭᱟᱭᱟ, ᱛᱤᱥ ᱦᱚᱸ ᱞᱟᱹᱲᱦᱟᱹᱭ ᱨᱮᱫᱚ ᱵᱟᱢ ᱡᱤᱛᱠᱟᱹᱨ ᱫᱟᱲᱮᱭᱟᱜᱼᱟ᱾ ᱡᱤᱱᱫᱮᱜᱤ ᱨᱮ ᱴᱮᱱᱥᱮᱱ, ᱰᱤᱯᱨᱮᱥᱮᱱ ᱩᱱᱜᱮ ᱧᱟᱢᱚᱜᱼᱟ, ᱡᱚᱠᱷᱚᱱ ᱟᱯᱲᱮ ᱞᱟᱹᱜᱤᱫ ᱠᱚᱢ ᱟᱨ ᱮᱴᱟᱜ ᱦᱚᱲ ᱞᱟᱹᱜᱤᱫ ᱡᱟᱹᱥᱛᱤᱢ ᱩᱭᱦᱟᱹᱨᱟ᱾ ᱚᱠᱚᱭ ᱢᱟᱹᱱᱢᱤ ᱦᱚᱸ ᱨᱟᱹᱥᱠᱟᱹ ᱨᱮ ᱵᱟᱭ ᱛᱟᱦᱮᱸ ᱫᱟᱲᱮᱭᱟᱜᱼᱟ, ᱡᱩᱫᱤ ᱩᱱᱤ ᱢᱟᱹᱱᱢᱤ ᱚᱱᱟ ᱨᱟᱹᱥᱠᱟᱹ ᱪᱮᱛᱟᱱ ᱵᱤᱥᱥᱟᱹᱥ ᱵᱟᱝ ᱛᱟᱦᱮᱱ ᱛᱟᱭᱟ᱾ ᱠᱷᱟᱹᱞᱤ ᱫᱤᱢᱟᱜᱽ ᱫᱚ ᱥᱚᱭᱛᱟᱱᱟᱜ ᱚᱲᱟᱜ ᱠᱟᱱᱟ᱾ ᱟᱢ ᱡᱟᱦᱟᱸ ᱛᱤᱱᱟᱹᱜ ᱡᱟᱹᱥᱛᱤᱢ ᱵᱟᱰᱟᱭᱟ, ᱟᱢᱟᱜ ᱵᱚᱛᱚᱨ ᱨᱮᱱᱟᱜ ᱥᱚᱢᱵᱷᱚᱵᱚᱱᱟ ᱩᱱᱟᱹᱜ ᱜᱮ ᱠᱚᱢ ᱛᱟᱦᱮᱱᱟ᱾ ᱵᱚᱭᱦᱟ, ᱫᱩᱠᱚᱜ ᱠᱷᱟᱱᱮᱢ ᱦᱚᱲᱟᱜ ᱜᱟᱹᱞᱛᱤ ᱠᱷᱟᱹᱛᱤᱨ ᱜᱮ ᱫᱩᱠᱚᱜ ᱢᱮ, ᱪᱮᱫᱟᱜ ᱥᱮ ᱟᱢᱟᱜ ᱜᱟᱹᱞᱛᱤ ᱨᱮᱫᱚ ᱟᱢᱟᱜ ᱥᱤᱠᱷᱱᱟᱹᱛ ᱜᱮ ᱩᱠᱩ ᱢᱮᱱᱟᱜ ᱟᱠᱟᱫᱟ᱾ ᱡᱤᱱᱫᱮᱜᱤ ᱢᱤᱫ ᱢᱟᱨᱟᱝ ᱥᱤᱠᱷᱱᱟᱹᱛ ᱮ ᱪᱮᱫ ᱟᱹᱫᱤᱧᱟ᱾ ᱡᱟᱦᱟᱸ ᱛᱤᱱᱟᱹᱜ ᱢᱮᱫ ᱫᱟᱜ ᱡᱚᱨᱚ ᱠᱟᱛᱮ ᱨᱮᱦᱚᱸ ᱚᱠᱚᱭ ᱟᱯᱱᱟᱨ ᱦᱚᱲ ᱟᱯᱱᱟᱨ ᱨᱮᱱ ᱫᱚ ᱵᱟᱭ ᱦᱩᱭᱩᱜᱼᱟ᱾ ᱱᱚᱣᱟ ᱫᱩᱱᱤᱭᱟᱹ ᱨᱮ ᱞᱟᱸᱫᱟ ᱠᱷᱚᱱᱟᱜ ᱫᱟᱢᱟᱱ ᱪᱤᱡᱽ ᱫᱚ ᱵᱟᱹᱱᱩᱜ ᱟᱱᱟᱝ᱾ ᱚᱱᱟᱛᱮ ᱟᱢᱟᱜ ᱢᱚᱪᱟ ᱨᱮᱱᱟᱜ ᱞᱟᱸᱫᱟ ᱫᱚ ᱥᱚᱥᱛᱟ ᱦᱚᱲ ᱴᱷᱮᱱ ᱫᱚ ᱟᱞᱚᱢ ᱟᱹᱠᱷᱨᱤᱧ ᱜᱤᱰᱤ ᱠᱟᱜᱼᱟ᱾ ᱩᱯᱜᱟᱹᱨ ᱫᱚ ᱢᱤᱫᱴᱟᱝ ᱱᱚᱝᱠᱟᱱ ᱜᱷᱚᱴᱚᱱᱟ ᱠᱟᱱᱟ, ᱩᱯᱜᱟᱹᱨ ᱞᱮᱠᱷᱟᱱᱮᱢ ᱦᱚᱲᱮ ᱦᱤᱲᱤᱧᱟ, ᱟᱨ ᱵᱟᱢ ᱩᱯᱜᱟᱹᱨ ᱞᱮᱠᱷᱟᱱ ᱦᱚᱲᱮ ᱩᱭᱦᱟᱹᱨ ᱫᱚᱦᱚ ᱠᱟᱜᱼᱟ᱾ ᱨᱟᱹᱯᱩᱫ ᱮᱱᱟ ᱢᱟᱱᱮ ᱱᱚᱣᱟ ᱫᱚ ᱵᱟᱝ ᱠᱟᱱᱟ ᱡᱤᱭᱚᱱ ᱫᱚ ᱪᱟᱵᱟᱭᱮᱱᱟ᱾ ᱨᱟᱹᱯᱩᱫ ᱮᱱᱟ ᱢᱟᱱᱮ ᱱᱚᱣᱟ ᱠᱟᱱᱟ ᱟᱢ ᱱᱟᱣᱟ ᱡᱤᱱᱫᱮᱜᱤᱢ ᱧᱟᱢ ᱠᱮᱫᱟ᱾ ᱡᱤᱭᱚᱱ ᱨᱮ ᱟᱢ ᱱᱩᱱᱟᱹᱜ ᱵᱮᱥᱛᱚ ᱛᱟᱦᱮᱱ ᱢᱮ, ᱫᱩᱠ ᱨᱟᱹᱜᱤ ᱟᱹᱲᱤᱥ ᱠᱟᱹᱦᱤᱥ ᱞᱟᱹᱜᱤᱫ ᱛᱮ ᱟᱢ ᱴᱷᱮᱱ ᱚᱠᱛᱚ ᱜᱮ ᱟᱞᱚ ᱛᱟᱦᱮᱱ ᱢᱟ᱾ ᱟᱵᱚᱣᱟᱜ ᱡᱷᱚᱛᱚ ᱠᱷᱚᱱᱟᱜ ᱢᱟᱨᱟᱝ ᱫᱩᱨᱵᱚᱞᱚᱛᱟ ᱫᱚ ᱦᱩᱭᱩᱜ ᱠᱟᱱᱟ ᱦᱟᱞ ᱟᱲᱟᱜ ᱜᱤᱰᱤ ᱠᱟᱜ᱾ ᱥᱚᱯᱷᱚᱞ ᱦᱩᱭᱩᱜ ᱨᱮᱱᱟᱜ ᱡᱷᱚᱛᱚ ᱠᱷᱚᱱᱟᱜ ᱢᱟᱨᱟᱝ ᱢᱟᱱᱛᱟᱨ ᱫᱚ ᱦᱩᱭᱩᱜ ᱠᱟᱱᱟ ᱥᱟᱨᱟ ᱜᱷᱟᱹᱲᱤᱡ ᱜᱮ ᱟᱨ ᱢᱤᱫ ᱫᱷᱟᱣ ᱨᱤᱠᱟᱹᱭ ᱢᱮ᱾ ᱡᱟᱦᱟᱸᱭ ᱢᱟᱹᱱᱢᱤ ᱟᱡᱛᱮ ᱟᱡ ᱵᱟᱝ ᱮ ᱥᱟᱦᱟᱡᱽᱡᱚᱜᱼᱟ ᱥᱮ ᱥᱟᱦᱟᱡᱽᱡᱚ ᱨᱮᱱᱟᱜ ᱵᱟᱝ ᱮ ᱨᱤᱠᱟᱹᱭᱟ, ᱩᱱᱤ ᱢᱟᱹᱱᱢᱤ ᱫᱚ ᱥᱟᱦᱟᱡᱽᱡᱚ ᱨᱮᱱᱟᱜ ᱨᱤᱠᱟᱹ ᱠᱟᱛᱮ ᱨᱮᱦᱚᱸ ᱪᱮᱫ ᱞᱟᱵᱷ ᱜᱮ ᱵᱟᱝ ᱦᱩᱭᱩᱜᱼᱟ᱾ ᱡᱤᱭᱚᱱ ᱨᱮᱱᱟᱜ ᱟᱹᱰᱤ ᱵᱮᱨᱛᱷᱚᱛᱟ ᱱᱚᱝᱠᱟᱱᱟ, ᱢᱟᱹᱱᱢᱤ ᱦᱟᱞ ᱟᱲᱟᱜ ᱜᱤᱰᱤ ᱢᱟᱲᱟᱝ ᱵᱟᱭ ᱵᱩᱡᱷᱟᱹᱣ ᱫᱟᱲᱮ ᱠᱟᱣᱫᱟ ᱡᱮ ᱩᱱᱤ ᱢᱟᱹᱱᱢᱤ ᱥᱚᱯᱷᱚᱞ ᱨᱮᱱᱟᱜ ᱛᱤᱱᱟᱹᱜ ᱥᱩᱨ ᱛᱮᱭ ᱪᱟᱞᱟᱣ ᱞᱮᱱᱟ᱾ ᱜᱩᱡᱩᱜ ᱡᱟᱦᱟᱸ ᱛᱤᱱᱟᱹᱜ ᱢᱩᱥᱠᱤᱞᱟ, ᱵᱟᱧᱪᱟᱣ ᱫᱚ ᱩᱱᱟᱹᱜ ᱫᱚ ᱵᱟᱝ ᱢᱩᱥᱠᱤᱞᱟ᱾ ᱠᱷᱚᱨᱚᱪ ᱠᱟᱛᱮ ᱡᱟᱦᱟᱸ ᱥᱟᱨᱮᱡ ᱛᱟᱦᱮᱱᱟ, ᱚᱱᱟ ᱫᱚ ᱟᱞᱚᱢ ᱥᱟᱧᱪᱟᱣᱟ᱾ ᱥᱟᱧᱪᱟᱣ ᱠᱟᱛᱮ ᱡᱟᱦᱟᱸ ᱥᱟᱨᱮᱡ ᱛᱟᱦᱮᱱᱟ, ᱚᱱᱟ ᱠᱷᱚᱨᱚᱪ ᱢᱮ᱾ ᱢᱟ ᱮᱱᱠᱷᱟᱱ ᱵᱚᱭᱦᱟ, ᱱᱚᱣᱟ ᱵᱷᱤᱰᱤᱭᱳ ᱪᱮᱫ ᱞᱮᱠᱟᱢ ᱟᱹᱭᱠᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱢᱮ᱾ ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱟᱢᱨᱮᱱ ᱜᱟᱛᱮ ᱠᱚᱦᱚᱸ ᱥᱮᱭᱟᱨ ᱛᱚᱨᱟ ᱟᱠᱚ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾